ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ ᱮᱱᱰ ᱟᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱢᱤᱫ ᱫᱷᱟᱣ ᱠᱚᱭᱚᱜ ᱢᱮ ᱯᱩᱛᱷᱤ ᱫᱚ ᱚᱠᱚᱭᱟᱜ ᱚᱞ? ᱛᱮᱞᱟ, ᱛᱟᱨᱟᱥᱤᱧ ᱵᱟᱥᱠᱮᱭᱟᱜ᱾ ᱥᱚᱧᱡᱚᱭ ᱥᱚᱨᱮᱱ ᱚᱠᱟ ᱯᱟᱛᱷᱟᱢᱮ ᱥᱟᱯᱲᱟᱣ ᱞᱮᱫᱟ? ᱛᱮᱞᱟ, ᱮᱵᱷᱮᱱ ᱟᱦᱞᱟ, 2004 ᱠᱷᱚᱱ 5 ᱥᱟᱞ, ᱚᱞᱪᱤᱠᱤ ᱦᱚᱨᱚᱯ ᱛᱮ᱾ ᱪᱷᱳᱣᱟᱱᱤ ᱵᱟᱭᱟᱨ ᱫᱚ ᱚᱠᱚᱭ ᱠᱚ ᱢᱮᱛᱟᱭᱟ? ᱛᱮᱞᱟ, ᱦᱚᱨᱮ ᱠᱨᱤᱥᱱᱚ ᱢᱩᱨᱢᱩ᱾ ᱥᱟᱸᱜᱷᱟᱨᱤᱭᱟᱹ ᱯᱟᱛᱷᱟᱢ ᱨᱮᱱ ᱥᱟᱥᱟᱯᱲᱟᱣᱤᱡ ᱫᱚ ᱚᱠᱚᱭ? ᱛᱮᱞᱟ, ᱚᱵᱚᱱᱤᱠᱟᱱᱛᱚ ᱢᱩᱨᱢᱩ᱾ ᱨᱚᱛᱷᱤᱱ ᱠᱤᱥᱠᱩ ᱫᱚ ᱪᱮᱫ ᱠᱷᱟᱹᱛᱤᱨ ᱵᱚᱱ ᱩᱨᱩᱢᱮᱭᱟ? ᱛᱮᱞᱟ, ᱥᱮᱨᱮᱧ ᱨᱩᱥᱤᱠᱟ ᱞᱮᱠᱟᱛᱮ ᱵᱚᱱ ᱩᱨᱩᱢᱮᱭᱟ᱾ ᱥᱤᱠᱷᱱᱟᱹᱛ ᱠᱟᱹᱦᱱᱤ ᱫᱚ ᱚᱠᱚᱭᱟᱜ ᱚᱞ ᱠᱟᱱᱟ? ᱛᱮᱞᱟ, ᱩᱯᱮᱱ ᱠᱤᱥᱠᱩᱣᱟᱜ ᱚᱞ ᱠᱟᱱᱟ᱾ ᱱᱮᱠᱥᱴ ᱠᱩᱠᱞᱤ, ᱥᱟᱶᱛᱟ ᱚᱠᱟᱢ ᱤᱫᱤᱧᱟ, ᱱᱚᱣᱟ ᱫᱚ ᱚᱠᱚᱭᱟᱜ ᱚᱞ? ᱛᱮᱞᱟ, ᱠᱚᱞᱮᱱᱫᱨᱚᱱᱟᱛᱷ ᱢᱟᱱᱰᱤᱭᱟᱜ᱾ ᱟᱹᱫᱤᱵᱟᱹᱥᱤᱨᱟ ᱦᱤᱱᱫᱩ ᱱᱚᱭ, ᱱᱚᱣᱟ ᱫᱚ ᱚᱠᱚᱭᱟᱜ ᱚᱞ? ᱛᱮᱞᱟ, ᱜᱳᱢᱚᱥᱛᱟ ᱯᱨᱚᱥᱟᱫᱽ ᱥᱚᱨᱮᱱᱟᱜ᱾ ᱟᱥᱟᱲ ᱵᱤᱱᱛᱤ ᱚᱱᱚᱬᱦᱮ ᱯᱩᱛᱷᱤ ᱫᱚ ᱚᱠᱚᱭᱟᱜ? ᱛᱮᱞᱟ, ᱱᱟᱨᱟᱭᱚᱱ ᱥᱚᱨᱮᱱᱟᱜ᱾ ᱥᱟᱱᱛᱟᱲ ᱠᱚ ᱯᱟᱯᱟ ᱥᱟᱦᱮᱵᱽ ᱫᱚ ᱚᱠᱚᱭ ᱠᱚ ᱢᱮᱛᱟᱭ ᱛᱟᱦᱮᱸᱫ? ᱛᱮᱞᱟ, ᱮᱭᱤᱪ ᱯᱤ ᱵᱳᱨᱮᱥᱚᱱ᱾ ᱠᱟᱛᱷᱟ ᱵᱟᱰᱚᱦᱤ ᱫᱚ ᱚᱠᱚᱭ ᱠᱚ ᱢᱮᱛᱟᱭᱟ? ᱛᱮᱞᱟ, ᱨᱩᱯᱪᱟᱸᱫᱽ ᱦᱮᱢᱵᱨᱚᱢ᱾ ᱦᱚᱲ ᱵᱟᱯᱞᱟ ᱯᱩᱛᱷᱤ ᱫᱚ ᱚᱠᱚᱭᱟᱜ ᱚᱞ? ᱛᱮᱞᱟ, ᱥᱴᱤᱯᱷᱮᱱ ᱦᱤᱠᱤᱢ ᱦᱮᱢᱵᱨᱚᱢ᱾ ᱠᱩᱠᱞᱤ, ᱡᱟᱱᱟᱢ ᱟᱭᱳᱭ ᱨᱮᱸᱜᱮᱡ ᱨᱮᱦᱚᱸ ᱩᱱᱤᱜᱮᱭ ᱦᱟᱨᱟᱣᱟ᱾ ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱚᱜᱼᱟ᱾ ᱱᱚᱣᱟ ᱚᱠᱚᱭᱟᱜ ᱚᱞ ᱟᱨ ᱚᱠᱟᱨᱮ ᱢᱮᱱᱟᱜᱼᱟ? ᱛᱮᱞᱟ, ᱜᱩᱨᱩ ᱜᱚᱢᱠᱮᱭᱟᱜ ᱚᱞ, ᱱᱚᱣᱟ ᱫᱚ ᱞᱟᱠᱪᱟᱨ ᱥᱮᱨᱮᱧ ᱨᱮ ᱢᱮᱱᱟᱜᱼᱟ᱾ ᱥᱮᱢᱞᱮᱫ ᱮᱥᱮᱠᱟ ᱪᱤᱨ ᱨᱮ ᱯᱮᱭᱟ ᱥᱟᱨ ᱪᱮᱫ ᱨᱮᱱᱟᱜ? ᱥᱟᱢᱟᱝ ᱥᱮᱫ ᱛᱮᱨᱟᱝ ᱟᱠᱟᱱ ᱥᱟᱨ ᱫᱚ ᱫᱷᱚᱨᱚᱢ ᱥᱟᱨ, ᱮᱛᱚᱢ ᱥᱮᱱᱟᱜ ᱥᱟᱨ ᱫᱚ ᱡᱟᱱᱟᱢ ᱥᱟᱨ, ᱠᱚᱭᱮ ᱥᱮᱱᱟᱜ ᱥᱟᱨ ᱫᱚ ᱥᱮᱸᱫᱽᱨᱟ ᱥᱟᱨ᱾ ᱱᱚᱨᱮᱱ ᱧᱩᱛᱩᱢᱟᱱ ᱜᱟᱢ ᱠᱟᱹᱦᱱᱤ ᱫᱚ ᱚᱠᱚᱭᱟᱜ ᱚᱞ? ᱛᱮᱞᱟ, ᱥᱚᱢᱟᱭ ᱠᱤᱥᱠᱩᱣᱟᱜ᱾ ᱠᱩᱠᱞᱤ, ᱡᱩᱣᱟᱹᱱ ᱨᱮᱱᱟᱜ ᱢᱤᱫᱴᱟᱝ ᱵᱷᱩᱞ ᱥᱟᱨᱟ ᱡᱤᱭᱚᱱᱮ ᱨᱟᱜ ᱦᱚᱪᱚ ᱢᱮᱭᱟ᱾ ᱱᱚᱣᱟ ᱠᱟᱛᱷᱟ ᱫᱚ ᱚᱠᱟ ᱠᱟᱹᱦᱱᱤ ᱨᱮ ᱢᱮᱱᱟᱜᱼᱟ? ᱛᱮᱞᱟ, ᱠᱮᱪᱟᱜ ᱠᱩᱠᱢᱩ ᱠᱟᱹᱦᱱᱤ ᱨᱮ᱾ ᱵᱷᱚᱸᱡᱽ ᱠᱚᱭᱮᱞ ᱢᱮᱱᱛᱮ ᱫᱚ ᱚᱠᱚᱭ ᱵᱚᱱ ᱵᱟᱲᱟᱭᱮᱭᱟ? ᱥᱮᱨᱮᱧ ᱨᱩᱥᱤᱠᱟ ᱢᱚᱝᱜᱚᱞ ᱢᱩᱨᱢᱩ᱾ ᱫᱤᱥᱚᱢ ᱜᱩᱨᱩ ᱢᱮᱱᱛᱮ ᱚᱠᱚᱭ ᱵᱚᱱ ᱵᱟᱲᱟᱭᱮᱭᱟ? ᱛᱮᱞᱟ, ᱥᱤᱵᱩ ᱥᱚᱨᱮᱱ᱾ ᱫᱩᱞᱟᱹᱲ ᱠᱟᱥᱟᱭᱮᱱᱟ ᱜᱟᱭᱟᱱ ᱯᱩᱛᱷᱤ ᱨᱮᱱ ᱚᱱᱚᱞᱤᱭᱟᱹ ᱫᱚ ᱚᱠᱚᱭ? ᱛᱮᱞᱟ, ᱡᱚᱢᱟᱫᱟᱨ ᱠᱤᱥᱠᱩ᱾ ᱫᱤᱱ ᱫᱤᱱ ᱛᱮ ᱡᱚᱜᱼᱟ ᱟᱨ ᱢᱤᱫ ᱫᱤᱱ ᱛᱮ ᱵᱤᱞᱤᱜᱼᱟ᱾ ᱱᱚᱣᱟ ᱨᱮᱱᱟᱜ ᱢᱟᱱᱮ ᱫᱚ ᱪᱮᱫ? ᱛᱮᱞᱟ, ᱴᱩᱠᱩᱡ ᱨᱟᱯᱟᱜ᱾ ᱠᱩᱠᱞᱤ, ᱴᱟᱺᱰᱤ ᱨᱮᱠᱚ ᱪᱟᱥᱟ, ᱫᱟᱜ ᱨᱮᱠᱚ ᱠᱷᱟᱹᱨᱟᱹᱭᱟ, ᱱᱚᱣᱟ ᱠᱩᱫᱩᱢ ᱨᱮᱱᱟᱜ ᱢᱟᱱᱮ ᱫᱚ ᱪᱮᱫ? ᱛᱮᱞᱟ, ᱯᱟᱴ᱾ ᱮᱨ ᱨᱮᱢᱟ ᱤᱛᱟᱹ ᱵᱟᱹᱱᱩᱜ, ᱫᱟᱜ ᱨᱮᱢᱟ ᱡᱟᱝ ᱵᱟᱹᱱᱩᱜ, ᱱᱚᱣᱟ ᱠᱩᱫᱩᱢ ᱨᱮᱱᱟᱜ ᱢᱟᱱᱮ ᱫᱚ ᱪᱮᱫ? ᱯᱩᱴᱠᱟᱹ᱾ ᱦᱤᱦᱤᱲᱤ ᱯᱤᱯᱤᱲᱤ ᱫᱚᱝ ᱥᱮᱨᱮᱧ ᱯᱩᱛᱷᱤ ᱨᱮ ᱛᱤᱱᱟᱹᱜ ᱥᱮᱨᱮᱧ ᱢᱮᱱᱟᱜᱼᱟ? ᱛᱮᱞᱟ, 664 ᱜᱚᱴᱟᱝ᱾ ᱢᱤᱫᱴᱟᱝ ᱰᱟᱹᱦᱤ ᱨᱮ ᱢᱤᱫ ᱪᱟᱯᱟ ᱜᱩᱨᱤᱡ, ᱱᱚᱣᱟ ᱠᱩᱫᱩᱢ ᱨᱮᱱᱟᱜ ᱢᱟᱱᱮ ᱪᱮᱫ? ᱛᱮᱞᱟ, ᱪᱟᱸᱫᱚ᱾ ᱠᱩᱠᱞᱤ, ᱜᱤᱫᱽᱨᱟᱹ ᱨᱮᱫᱚᱢ ᱵᱟᱸᱫᱮᱜᱼᱟ ᱟᱨ ᱦᱟᱨᱟ ᱠᱟᱛᱮ ᱫᱚᱢ ᱵᱷᱟᱸᱫᱩᱲ ᱜᱤᱰᱤᱭᱟ, ᱱᱚᱣᱟ ᱠᱩᱫᱩᱢ ᱨᱮᱱᱟᱜ ᱢᱟᱱᱮ ᱫᱚ ᱪᱮᱫ? ᱛᱮᱞᱟ, ᱢᱟᱫ᱾ ᱨᱟᱡᱽ ᱨᱮᱱ ᱯᱟᱨᱣᱟ ᱨᱩᱢ ᱠᱟᱛᱮ ᱠᱚ ᱟᱬᱜᱚᱱᱟ, ᱠᱩᱫᱩᱢ ᱨᱮᱱᱟᱜ ᱢᱟᱱᱮ ᱫᱚ ᱪᱮᱫ? ᱛᱮᱞᱟ, ᱥᱟᱨᱡᱚᱢ ᱵᱟᱦᱟ᱾ ᱵᱟᱞᱟᱭᱟ ᱢᱤᱫ ᱜᱟᱸᱰᱚ ᱨᱮᱠᱤᱱ ᱫᱩᱲᱩᱵ ᱟᱠᱟᱱ, ᱢᱮᱱᱠᱷᱟᱱ ᱵᱟᱝ ᱠᱤᱱ ᱡᱚᱯᱚᱴᱮᱫᱚᱜ ᱠᱟᱱᱟ, ᱠᱩᱫᱩᱢ ᱨᱮᱱᱟᱜ ᱢᱟᱱᱮ ᱫᱚ ᱪᱮᱫ? ᱛᱮᱞᱟ, ᱰᱟᱝᱨᱟ ᱫᱮᱨᱮᱧ᱾ ᱨᱚᱢᱡᱷᱚᱢ ᱯᱟᱛᱟ ᱢᱟᱹᱭ, ᱱᱚᱣᱟ ᱫᱚ ᱚᱠᱚᱭᱟᱜ ᱚᱞ? ᱛᱮᱞᱟ, ᱰᱚᱢᱚᱱ ᱦᱟᱸᱥᱫᱟᱜ, 1991 ᱥᱟᱞ ᱨᱮ᱾ ᱦᱚᱲ ᱫᱚ ᱦᱚᱲ ᱜᱮ ᱦᱚᱲᱚᱜ ᱟᱢ ᱛᱤᱥ, ᱛᱤᱥᱮᱢ ᱩᱨᱩᱢ ᱛᱟᱢᱟ ᱟᱢᱟᱜ ᱡᱟᱹᱛᱤ ᱯᱟᱹᱨᱤᱥ? ᱱᱚᱣᱟ ᱫᱚ ᱚᱠᱚᱭᱟᱜ ᱚᱞ? ᱛᱮᱞᱟ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ᱾ ᱥᱚᱢᱟᱭ ᱠᱤᱥᱠᱩᱣᱟᱜ ᱱᱚᱨᱮᱱ ᱜᱟᱢᱟᱢ ᱨᱮ ᱱᱚᱨᱮᱱ ᱫᱚ ᱚᱠᱟ ᱯᱟᱹᱨᱤᱥ ᱦᱚᱲᱮ ᱛᱟᱦᱮᱸ ᱠᱟᱱᱟ? ᱛᱮᱞᱟ, ᱢᱩᱨᱢᱩ ᱯᱟᱹᱨᱤᱥ ᱦᱚᱲᱮ ᱛᱟᱦᱮᱸ ᱠᱟᱱᱟ᱾ ᱫᱩᱨᱵᱤᱱ ᱥᱚᱨᱮᱱᱟᱜ ᱡᱩᱰᱟᱹᱥᱤ ᱠᱟᱹᱦᱱᱤ ᱢᱟᱞᱟ ᱯᱩᱛᱷᱤ ᱨᱮ ᱛᱤᱱᱟᱹᱜ ᱠᱟᱹᱦᱱᱤ ᱢᱮᱱᱟᱜᱼᱟ ᱟᱨ ᱛᱤᱥ ᱯᱳᱭᱞᱳ ᱪᱷᱟᱯᱟ ᱞᱮᱱᱟ? ᱛᱮᱞᱟ, ᱮᱭᱟᱭ ᱜᱚᱴᱟᱝ ᱠᱟᱹᱦᱱᱤ ᱢᱮᱱᱟᱜᱼᱟ᱾ ᱱᱚᱣᱟ ᱫᱚ ᱯᱳᱭᱞᱳ 1981 ᱥᱟᱞ ᱨᱮ ᱪᱷᱟᱯᱟ ᱞᱮᱱᱟ᱾ ᱠᱩᱠᱞᱤ, ᱢᱤᱫᱴᱟᱝ ᱡᱟᱹᱛᱤ ᱨᱮᱱ ᱢᱟᱹᱱᱢᱤ ᱡᱚᱠᱷᱚᱱ ᱟᱯᱱᱟᱨᱟᱜ ᱡᱟᱹᱛ ᱵᱟᱭ ᱩᱨᱩᱢ ᱫᱟᱲᱮᱭᱟᱜᱼᱟ, ᱞᱟᱠᱪᱟᱨ ᱵᱟᱭ ᱵᱩᱡᱽ ᱫᱟᱲᱮᱭᱟᱜᱼᱟ, ᱡᱟᱱᱟᱢ ᱯᱟᱹᱨᱥᱤ ᱛᱮ ᱵᱟᱭ ᱨᱚᱲ ᱫᱟᱲᱮᱭᱟᱜᱼᱟ, ᱩᱱᱫᱚ ᱵᱩᱡᱽ ᱦᱩᱭᱩᱜᱼᱟ ᱡᱮ ᱚᱱᱟ ᱡᱟᱹᱛᱤ ᱫᱚ ᱥᱚᱥᱚᱱᱚᱜ ᱢᱩᱪᱟᱹᱫ ᱠᱟᱛᱟ ᱨᱮᱭ ᱛᱤᱸᱜᱩ ᱟᱠᱟᱱᱟ᱾ ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱛᱮᱞᱟ, ᱱᱚᱣᱟ ᱫᱚ ᱥᱚᱧᱡᱚᱭ ᱥᱚᱨᱮᱱᱟᱜ ᱠᱟᱛᱷᱟ ᱠᱟᱱᱟ᱾ ᱥᱚᱧᱡᱚᱭ ᱥᱚᱨᱮᱱ ᱟᱭᱟᱜ ᱤᱥᱤ ᱥᱮᱨᱢᱟ ᱛᱟᱭᱚᱢ ᱠᱟᱹᱦᱱᱤ ᱨᱮ ᱴᱩᱣᱟᱹᱨ ᱠᱟᱛᱷᱟ ᱨᱮᱱᱟᱜ ᱢᱟᱱᱮ ᱫᱚ ᱪᱮᱫ ᱮ ᱢᱮᱱ ᱟᱠᱟᱫᱟ? ᱛᱮᱞᱟ, ᱴᱩᱣᱟᱹᱨ ᱢᱟᱱᱮ ᱫᱚ ᱪᱟᱸᱫᱚ ᱵᱚᱸᱜᱟ ᱨᱮᱱ ᱜᱤᱫᱽᱨᱟᱹ᱾ ᱥᱚᱝᱥᱠᱨᱤᱛᱤ ᱫᱚᱨᱥᱚᱱᱮ ᱟᱹᱫᱤᱵᱟᱹᱥᱤ, ᱯᱨᱚᱛᱷᱚᱢ ᱠᱷᱚᱱᱰᱚ, ᱵᱟᱝᱞᱟ ᱯᱟᱹᱨᱥᱤ ᱛᱮ, ᱱᱚᱣᱟ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱚᱱᱤᱞ ᱠᱚᱭᱰᱟᱭ ᱚᱞ ᱟᱠᱟᱫᱟ᱾ ᱠᱩᱠᱞᱤ, ᱟᱨ ᱛᱤᱱᱟᱹᱜ ᱮᱢ ᱥᱟᱦᱟᱣᱟ, ᱛᱤᱱᱟᱹᱜ ᱮᱢ ᱥᱟᱦᱟᱜᱼᱟ? ᱥᱟᱦᱟ ᱥᱟᱦᱟᱛᱮ ᱡᱮᱠᱷᱚᱱ ᱟᱢ ᱠᱟᱛᱟ ᱨᱮᱢ ᱴᱷᱮᱥᱟᱜᱼᱟ, ᱛᱤᱸᱜᱩ ᱨᱚᱲ ᱵᱟᱧᱪᱟᱜ ᱨᱮᱱᱟᱜ ᱴᱷᱟᱶ ᱪᱟᱵᱟᱜᱼᱟ, ᱮᱱᱛᱮ ᱨᱮᱦᱚᱸ ᱠᱤ ᱟᱢ ᱫᱚᱢ ᱥᱟᱦᱟᱣᱟ, ᱥᱟᱦᱟᱜᱼᱟ? ᱡᱮ ᱦᱤᱞᱳᱜ ᱠᱚ ᱥᱤᱵᱚᱲᱟᱢᱟ ᱠᱷᱮᱛ ᱨᱟᱪᱟ ᱢᱩᱨᱟᱹᱭ, ᱮᱱᱦᱚᱸ ᱠᱤ ᱟᱢᱮᱢ ᱥᱟᱦᱟᱣᱟ, ᱟᱢᱮᱢ ᱥᱟᱦᱟᱜᱼᱟ? ᱛᱚᱵᱮ ᱠᱷᱟᱱ ᱵᱟᱲᱟᱭ ᱢᱮ, ᱟᱢ ᱫᱚᱢ ᱟᱹᱥᱤᱫ ᱟᱫᱚᱜᱼᱟ᱾ ᱱᱚᱣᱟ ᱚᱠᱚᱭᱟᱜ ᱟᱨ ᱚᱠᱟ ᱚᱱᱚᱬᱦᱮ ᱨᱮᱱᱟᱜ ᱛᱷᱟᱨ ᱠᱟᱱᱟ? ᱛᱮᱞᱟ, ᱥᱚᱧᱡᱚᱭ ᱥᱚᱨᱮᱱᱟᱜ ᱥᱚᱱᱛᱚᱨ ᱚᱱᱚᱬᱦᱮ ᱨᱮᱱᱟᱜ ᱛᱷᱟᱨ ᱠᱟᱱᱟ᱾ ᱟᱛᱛᱚᱜᱷᱟᱛᱤ ᱥᱟᱶᱛᱟᱞ ᱵᱟᱝᱞᱟ ᱯᱟᱹᱨᱥᱤ ᱛᱮ ᱱᱚᱣᱟ ᱫᱚ ᱚᱠᱚᱭᱟᱜ ᱯᱩᱛᱷᱤ? ᱛᱮᱞᱟ, ᱫᱟᱥᱚᱨᱚᱛᱷᱤ ᱢᱟᱹᱡᱷᱤᱭᱟᱜ᱾ ᱠᱩᱠᱞᱤ, ᱵᱷᱳᱴ ᱵᱮᱝᱠ ᱟᱨ ᱯᱚᱞᱤᱴᱤᱠᱥ ᱠᱷᱟᱹᱛᱤᱨ ᱛᱮ ᱦᱚᱭᱛᱚ ᱢᱤᱫᱴᱟᱝ ᱥᱚᱨᱠᱟᱨ ᱴᱮᱠᱟᱣ ᱫᱟᱲᱮᱭᱟᱜᱼᱟ, ᱛᱚᱵᱮ ᱠᱷᱟᱱ ᱢᱤᱫᱴᱟᱝ ᱜᱟᱛᱟᱠ ᱨᱮᱱ ᱢᱟᱹᱱᱢᱤᱭᱟᱜ ᱯᱟᱹᱨᱥᱤ, ᱞᱟᱠᱪᱟᱨ ᱟᱨ ᱞᱟᱦᱟᱱᱛᱤ ᱨᱮᱱᱟᱜ ᱰᱟᱦᱟᱨ ᱰᱟᱢ ᱰᱟᱦᱮ ᱫᱟᱲᱮᱭᱟᱜᱼᱟ᱾ ᱱᱚᱣᱟ ᱫᱚ ᱚᱠᱚᱭᱮ ᱢᱮᱱ ᱟᱠᱟᱫᱟ? ᱛᱮᱞᱟ, ᱥᱚᱧᱡᱚᱭ ᱥᱚᱨᱮᱱ᱾ ᱨᱚᱜᱷᱩᱱᱟᱛᱷ ᱢᱩᱨᱢᱩ ᱥᱟᱶᱛᱟᱞᱤ ᱥᱟᱦᱤᱛᱛᱚ ᱳ ᱚᱞᱪᱤᱠᱤ ᱟᱱᱫᱳᱞᱚᱱ, ᱵᱟᱝᱞᱟ ᱯᱟᱹᱨᱥᱤ ᱛᱮ ᱱᱚᱣᱟ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱰᱚᱠᱴᱚᱨ ᱥᱟᱱᱛᱤ ᱥᱤᱝᱦᱚ᱾ ᱵᱟᱝᱠᱷᱟᱱ ᱢᱟᱱᱪᱤᱛᱨᱚ ᱡᱚᱢᱟ, ᱱᱚᱣᱟ ᱚᱱᱚᱬᱦᱮ ᱫᱚ ᱚᱠᱚᱭᱟᱜ ᱚᱞ? ᱛᱮᱞᱟ, ᱯᱚᱨᱤᱢᱚᱞ ᱦᱮᱢᱵᱽᱨᱚᱢᱟᱜ ᱚᱞ᱾ ᱢᱩᱪᱟᱹᱫ ᱠᱩᱠᱞᱤ, ᱵᱟᱧᱪᱟᱜ ᱦᱩᱭᱩᱜᱼᱟ ᱵᱟᱹᱭᱨᱤ ᱠᱷᱚᱱᱟᱜ, ᱪᱮᱸᱜᱷᱟᱜ ᱦᱩᱭᱩᱜᱼᱟ ᱵᱟᱹᱲᱤᱡ ᱠᱷᱚᱱᱟᱜ, ᱛᱚᱨᱟᱣ ᱦᱩᱭᱩᱜᱼᱟ ᱨᱮᱸᱜᱮᱡ ᱠᱷᱚᱱᱟᱜ, ᱮᱱᱦᱚᱸ ᱞᱟᱦᱟᱜ ᱦᱩᱭᱩᱜ᱾ ᱱᱚᱣᱟ ᱫᱚ ᱚᱠᱚᱭᱟᱜ ᱟᱨ ᱚᱠᱟ ᱚᱱᱚᱬᱦᱮ ᱨᱮᱱᱟᱜ ᱛᱷᱟᱨ ᱠᱟᱱᱟ? ᱛᱮᱞᱟ, ᱥᱚᱧᱡᱚᱭ ᱥᱚᱨᱮᱱᱟᱜ ᱚᱞ ᱫᱮᱵᱩᱱ ᱛᱤᱸᱜᱩᱱ ᱟᱹᱫᱤᱵᱟᱹᱥᱤ ᱵᱤᱨ ᱚᱱᱚᱬᱦᱮ ᱨᱮᱱᱟᱜ ᱛᱷᱟᱨ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱚᱵᱮ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾